ᱡᱚᱦᱟᱨ ᱜᱮ, ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱫᱚ ᱟᱵᱚ ᱱᱚᱣᱟ 20 ᱛᱟᱹᱨᱤᱠᱷ, ᱡᱩᱱ 20 ᱛᱟᱹᱨᱤᱠᱷ, ᱟᱵᱚ ᱢᱟᱨᱟᱝ ᱢᱚᱱᱛᱨᱤ ᱢᱳᱫᱤ ᱡᱤ ᱦᱤᱡᱩᱜ ᱠᱟᱱ ᱛᱟᱵᱚᱱᱟ ᱩᱲᱤᱥᱥᱟ ᱛᱮ, ᱩᱲᱤᱥᱥᱟ ᱜᱚᱥᱛᱚ ᱛᱮ ᱦᱤᱡᱩᱜ ᱠᱟᱱᱟᱭ᱾ ᱛᱚᱵᱮ ᱱᱚᱣᱟ ᱨᱮ ᱟᱵᱚᱣᱟᱜ ᱪᱮᱫ ᱯᱷᱟᱭᱫᱟ ᱦᱩᱭᱩᱜᱼᱟ ᱥᱮ ᱪᱮᱫ ᱱᱩᱠᱥᱟᱱ ᱦᱩᱭᱩᱜᱼᱟ, ᱚᱱᱟ ᱫᱚ ᱯᱨᱟᱭ ᱟᱵᱚ ᱡᱷᱚᱛᱚ ᱦᱚᱲ ᱠᱚᱵᱚᱱ ᱵᱟᱲᱟᱭᱟ᱾ ᱪᱮᱫ ᱞᱮᱠᱟᱨᱮ ᱡᱮ ᱡᱮᱦᱮᱛᱩ ᱱᱟᱜ ᱡᱮᱛᱮ ᱠᱤ ᱟᱵᱚ ᱟᱹᱫᱤᱵᱟᱹᱥᱤ ᱮᱨᱤᱭᱟ ᱨᱮ, ᱩᱲᱤᱥᱥᱟ ᱨᱮ ᱡᱮᱛᱮ ᱠᱤ ᱟᱹᱫᱤᱵᱟᱹᱥᱤ ᱮᱨᱤᱭᱟ ᱢᱮᱱᱟᱜᱼᱟ ᱱᱟᱦᱟᱜ, ᱚᱱᱟ ᱠᱚᱨᱮ ᱱᱟᱦᱟᱜ ᱡᱮᱛᱮ ᱠᱤ ᱱᱟᱦᱟᱜ ᱢᱟᱱᱮ ᱡᱷᱚᱛᱚ ᱦᱚᱲ ᱜᱮᱠᱚ ᱪᱟᱦᱟᱣ ᱟᱠᱟᱫ ᱠᱳᱢᱯᱟᱱᱤ ᱦᱩᱭᱩᱜ ᱫᱚᱨᱠᱟᱨ᱾ ᱟᱨ ᱟᱵᱚ ᱠᱳᱢᱯᱟᱱᱤ ᱦᱩᱭ ᱞᱮᱱᱠᱷᱟᱱ ᱵᱮᱠᱟᱨᱤ ᱥᱚᱢᱚᱥᱥᱟ ᱠᱚ ᱠᱚᱢᱚᱜᱼᱟ᱾ ᱚᱱᱟ ᱥᱟᱞᱟᱜ ᱛᱮ ᱩᱲᱤᱥᱥᱟ ᱨᱮᱱ ᱦᱚᱲ ᱩᱲᱤᱥᱥᱟ ᱨᱮᱠᱚ ᱠᱟᱹᱢᱤ ᱡᱚᱝᱟ ᱢᱮᱱᱛᱮ ᱱᱚᱣᱟ ᱩᱫᱽᱫᱮᱥᱥᱚ ᱠᱚᱛᱮ ᱱᱟᱦᱟᱜ ᱯᱨᱟᱭ ᱵᱤᱥᱛᱤ ᱠᱟᱭ ᱵᱮᱥᱤ ᱫᱚ ᱱᱟᱦᱟᱜ ᱯᱨᱟᱭ ᱱᱚᱣᱟ ᱟᱵᱚ ᱱᱟᱦᱟᱜ ᱠᱳᱢᱯᱟᱱᱤ ᱠᱚ, ᱤᱱᱰᱟᱥᱴᱨᱤ ᱠᱚ ᱚᱠᱟ ᱞᱮᱠᱟ ᱱᱟᱦᱟᱜ ᱵᱮᱱᱟᱜᱼᱟ ᱦᱟᱸᱜ, ᱚᱠᱟ ᱠᱚᱨᱮ ᱵᱮᱱᱟᱜᱼᱟ, ᱚᱱᱟ ᱠᱚ ᱯᱨᱟᱭ ᱯᱨᱚᱡᱮᱠᱴ ᱠᱚ ᱱᱟᱦᱟᱜ ᱯᱟᱥᱚᱜᱼᱟ ᱞᱮᱠᱟ ᱱᱟᱦᱟᱜ ᱡᱮ ᱜᱷᱳᱥᱚᱱᱟ ᱦᱚᱴᱚ ᱠᱟᱜᱼᱟᱭ ᱱᱟᱦᱟᱜ ᱱᱚᱣᱟ ᱡᱟᱭᱜᱟ ᱨᱮ, ᱱᱚᱣᱟ ᱡᱟᱭᱜᱟ ᱨᱮ ᱦᱩᱭᱩᱜᱼᱟ ᱢᱮᱱᱛᱮ ᱱᱟᱦᱟᱜ᱾ ᱟᱨ ᱱᱚᱣᱟ ᱩᱭᱦᱟᱹᱨ ᱠᱚᱛᱮ ᱜᱮ ᱱᱟᱦᱟᱜ ᱯᱨᱟᱭ ᱵᱤᱥᱛᱤ ᱫᱚ ᱱᱟᱦᱟᱜ ᱜᱟᱞᱢᱟᱨᱟᱣ ᱦᱩᱭᱩᱜᱼᱟ᱾ ᱚᱱᱟ ᱥᱟᱞᱟᱜ ᱛᱮ ᱡᱮ ᱟᱵᱚ ᱟᱹᱫᱤᱵᱟᱹᱥᱤ ᱦᱚᱲ ᱠᱚ ᱪᱟᱞᱟᱜ ᱦᱚᱸ ᱤᱱᱟᱹᱜ ᱤᱢᱯᱚᱨᱴᱮᱱᱴ ᱠᱟᱱ ᱜᱮᱭᱟ, ᱟᱨ ᱵᱟᱝ ᱪᱟᱞᱟᱜ ᱦᱚᱸ ᱤᱱᱟᱹᱜ ᱤᱢᱯᱚᱨᱴᱮᱱᱴ ᱠᱟᱱᱟ᱾ ᱪᱮᱫ ᱞᱮᱠᱟᱨᱮ ᱡᱮ ᱟᱵᱚ ᱟᱹᱫᱤᱵᱟᱹᱥᱤ ᱠᱚ ᱟᱹᱰᱤᱜᱟᱱ ᱵᱚᱱ ᱱᱩᱠᱩ ᱮᱢᱮᱞᱮ, ᱮᱢᱯᱤ ᱠᱚ ᱵᱟᱝ ᱚᱠᱟ ᱥᱮᱬᱟ ᱥᱮᱬᱟ ᱢᱚᱱᱛᱨᱤ ᱠᱚ ᱟᱵᱚᱨᱮᱱ ᱠᱚ ᱦᱤᱡᱩᱜ ᱠᱟᱱᱟ ᱠᱚ, ᱧᱮᱧᱮᱞ ᱠᱚ ᱟᱹᱰᱤᱜᱟᱱ ᱵᱚᱱ ᱪᱟᱞᱟᱜ ᱠᱟᱱᱟ ᱵᱚᱱ᱾ ᱪᱮᱫ ᱞᱮᱠᱟᱨᱮ ᱡᱮ ᱮᱴᱟᱜ ᱡᱟᱹᱛᱤ ᱦᱚᱲ ᱠᱚᱫᱚ ᱯᱨᱟᱭ ᱵᱟᱠᱚ ᱪᱟᱞᱟᱜ ᱟᱠᱚ, ᱢᱮᱱᱫᱚ ᱚᱠᱚᱭ ᱧᱮᱞ ᱠᱚᱣᱟ ᱵᱚᱱ, ᱚᱠᱚᱭ ᱫᱚᱠᱟᱱ ᱟᱠᱟᱫ ᱠᱚ, ᱠᱳᱢᱯᱟᱱᱤ ᱠᱷᱩᱞᱟᱹᱣ ᱟᱠᱟᱫ ᱠᱚ, ᱠᱟᱹᱴᱤᱡ ᱢᱟᱹᱴᱤᱡ ᱪᱩᱴᱤ ᱜᱮ, ᱚᱠᱚᱭ ᱵᱤᱡᱽᱱᱮᱥ ᱨᱮᱠᱚ ᱥᱮᱞᱮᱫ ᱟᱠᱟᱱᱟ ᱠᱚ, ᱟᱨ ᱱᱚᱝᱠᱟ ᱪᱟᱹᱠᱨᱤ ᱵᱟᱹᱠᱨᱤ ᱟᱠᱟᱫ ᱠᱚ, ᱩᱱᱠᱩ ᱠᱚᱫᱚ ᱯᱨᱟᱭ ᱫᱤᱠᱩ ᱡᱟᱹᱛᱤ ᱨᱮ ᱦᱩᱭᱮᱱ ᱠᱤ ᱥᱟᱱᱛᱟᱲ ᱡᱟᱹᱛᱤ ᱨᱮᱦᱚᱸ ᱜᱮ, ᱩᱱᱠᱩ ᱫᱚ ᱵᱟᱠᱚ ᱪᱟᱞᱟᱜ ᱟᱠᱚ ᱡᱮ ᱚᱸᱰᱮ ᱦᱮᱡ ᱟᱠᱟᱱᱟᱭ ᱢᱮᱱᱛᱮ ᱥᱮ ᱵᱟᱭ ᱦᱮᱡ ᱟᱠᱟᱱᱟ᱾ ᱩᱱᱠᱩ ᱵᱟᱰᱟᱭ ᱠᱟᱱ ᱨᱮᱦᱚᱸ ᱠᱚ ᱚᱸᱰᱮ ᱴᱳᱴᱟᱞᱤ ᱜᱮ ᱵᱟᱠᱚ ᱪᱟᱞᱟᱜ ᱟᱠᱚ᱾ ᱠᱤᱱᱛᱩ ᱚᱠᱚᱭ ᱠᱚᱠᱚ ᱪᱟᱞᱟᱜ ᱟᱠᱚ, ᱚᱠᱚᱭ ᱠᱚ ᱢᱟᱱᱮ ᱫᱤᱱ ᱢᱚᱡᱩᱨᱤ ᱫᱤᱱ ᱦᱤᱞᱳᱜ ᱠᱚ ᱠᱷᱟᱴᱟᱜ ᱠᱟᱱᱟ ᱠᱚ, ᱢᱤᱫ ᱵᱮᱲᱟ ᱵᱟᱠᱚ ᱠᱷᱟᱴᱟᱣ ᱞᱮᱱᱠᱷᱟᱱ ᱵᱟᱠᱚ ᱡᱚᱢ ᱫᱟᱲᱮᱭᱟᱜ ᱠᱟᱱᱟ ᱠᱚ᱾ ᱟᱨ ᱱᱚᱝᱠᱟ ᱟᱨ ᱵᱟᱹᱠᱤ ᱠᱚ ᱵᱟᱵᱚ ᱞᱟᱹᱭ ᱞᱮᱠᱟ ᱫᱟᱣ ᱵᱟᱲᱟᱜ ᱠᱟᱱᱟ ᱠᱚ᱾ ᱩᱱᱠᱩ ᱡᱟᱦᱟᱸ ᱜᱮ ᱵᱟᱥ ᱦᱚᱲ ᱡᱤᱞ ᱫᱟᱠᱟ ᱧᱟᱢᱚᱜᱼᱟ, ᱚᱱᱟ ᱥᱟᱞᱟᱜ ᱛᱮ ᱡᱟᱦᱟᱸ ᱜᱮ 100 ᱴᱟᱠᱟ ᱜᱟᱱ ᱯᱩᱭᱥᱟᱹ ᱡᱩᱫᱤ ᱢᱚᱱᱮ ᱠᱚᱨᱚ ᱱᱟᱦᱟᱜ ᱠᱚ ᱮᱢᱟ ᱠᱚ ᱠᱟᱱᱟ ᱠᱚ, ᱚᱠᱚᱭ ᱱᱟᱦᱟᱜ ᱚᱠᱚᱭ ᱦᱚᱸ ᱱᱟᱦᱟᱜ ᱮᱱᱛᱮᱫ ᱵᱟᱹᱠᱤ ᱦᱚᱲ ᱢᱟ ᱱᱟᱦᱟᱜ ᱠᱚ ᱢᱮᱱᱟ, "ᱪᱚᱞᱚ ᱜᱟᱹᱰᱤ ᱯᱷᱨᱤ ᱜᱮᱭᱟ ᱟᱨ ᱡᱚᱢᱟᱜ ᱧᱩᱣᱟᱜ ᱯᱷᱨᱤ ᱜᱮᱭᱟ, ᱫᱮᱞᱟ ᱵᱚᱱ ᱧᱮᱞ ᱟᱹᱜᱩᱭᱟ ᱵᱚᱱ, ᱛᱤᱱᱟᱹᱜ ᱟᱹᱰᱤ ᱵᱮᱥ ᱦᱩᱭᱩᱜᱼᱟ᱾" ᱛᱟᱨᱟ ᱠᱚ ᱱᱟᱦᱟᱜ ᱨᱟᱹᱥᱠᱟᱹ ᱛᱮᱠᱚ ᱪᱟᱞᱟᱜ ᱟᱠᱚ, ᱵᱟᱝ ᱢᱳᱫᱤ ᱦᱟᱲᱟᱢ ᱵᱟᱞᱮ ᱧᱮᱞ ᱟᱠᱟᱫᱮᱭᱟ, ᱪᱟᱞᱟᱜ ᱟᱠᱚ ᱱᱟᱦᱟᱜ᱾ ᱟᱨ ᱵᱟᱹᱠᱤ ᱫᱚ ᱚᱠᱚᱭ ᱱᱟᱦᱟᱜ ᱠᱚ ᱤᱱᱠᱟᱹ ᱠᱚ ᱵᱩᱫᱷᱤ ᱧᱚᱜ ᱜᱮᱭᱟ ᱠᱚ, ᱯᱟᱹᱣᱨᱟᱹ ᱠᱚ, ᱦᱟᱺᱰᱤ ᱠᱚ ᱧᱩ ᱠᱚ ᱞᱟᱹᱜᱤᱫ ᱱᱟᱦᱟᱜ ᱚᱠᱚᱭ ᱠᱚ ᱯᱩᱭᱥᱟᱹ ᱠᱚ ᱚᱱᱠᱟ ᱠᱚᱢ ᱫᱷᱟᱨᱟ ᱵᱟᱠᱚ ᱧᱟᱢᱮᱫ, ᱩᱱᱠᱩᱣᱟᱜ ᱵᱩᱫᱷᱤ ᱠᱟᱹᱴᱤᱡ ᱰᱷᱮᱨ ᱧᱚᱜ ᱜᱮᱛᱟ ᱠᱚᱣᱟ᱾ ᱩᱱᱠᱩ ᱫᱚᱠᱚ ᱢᱮᱱᱟ, "ᱵᱟᱝᱟ, ᱟᱢ ᱡᱩᱫᱤ 100-200 ᱴᱟᱠᱟᱢ ᱤᱢᱟᱹᱧᱟ, ᱦᱟᱺᱰᱤ ᱯᱩᱭᱥᱟᱹ ᱠᱤ ᱯᱟᱹᱣᱨᱟᱹ ᱯᱩᱭᱥᱟᱹ ᱦᱩᱭᱩᱜ ᱛᱤᱧᱟ, ᱟᱨ ᱵᱟᱝᱠᱷᱟᱱ ᱫᱚ ᱛᱮᱦᱮᱧᱟᱜ ᱢᱩᱡᱽᱨᱤ 100-200 ᱴᱟᱠᱟ ᱦᱩᱭᱩᱜ ᱛᱤᱧᱟ, ᱮᱱᱠᱷᱟᱱ ᱫᱚᱧ ᱪᱟᱞᱟᱜᱼᱟ, ᱵᱟᱠᱷᱟᱱ ᱫᱚ ᱵᱟᱝᱟ ᱤᱧ᱾" ᱡᱮᱛᱮ ᱵᱮᱲᱟ ᱩᱱᱤ ᱨᱚᱲᱮᱫ ᱠᱟᱱ ᱞᱮᱠᱟᱭ ᱵᱩᱡᱷᱟᱹᱣᱮᱫᱼᱟ ᱡᱮ ᱱᱩᱭ ᱱᱟᱦᱟᱜ ᱧᱮᱞᱮᱭᱟ ᱱᱟᱦᱟᱜ, ᱱᱩᱠᱩ ᱠᱚ ᱵᱟᱠᱚ ᱪᱟᱞᱟᱜ ᱜᱮᱭᱟ ᱠᱚ ᱱᱤᱦᱟᱹᱛᱤ ᱜᱮ, ᱢᱮᱱᱠᱷᱟᱱ ᱠᱟᱹᱴᱤᱡ ᱠᱷᱚᱨᱪᱚ ᱯᱚᱛᱨᱚ ᱠᱚ ᱮᱢ ᱧᱚᱜ ᱟᱠᱚ ᱠᱷᱟᱱ ᱜᱮᱠᱚ ᱵᱟᱥ ᱩᱱᱠᱩ ᱪᱟᱞᱟᱜ ᱟᱠᱚ᱾ ᱛᱚ ᱚᱱᱠᱟ ᱠᱟᱛᱮ ᱡᱟᱦᱟᱸ ᱜᱮ ᱩᱱᱠᱩ ᱠᱚ ᱤᱫᱤ ᱠᱚᱣᱟ ᱠᱚ᱾ ᱛᱚ ᱯᱨᱚᱛᱷᱚᱢ ᱵᱚᱱ ᱧᱮᱞᱟᱵᱚᱱ, ᱪᱟᱞᱟᱣ ᱮᱱᱟᱵᱚᱱ ᱴᱷᱤᱠ ᱜᱮᱭᱟ᱾ ᱛᱚ ᱟᱵᱚ ᱵᱚᱱ ᱪᱟᱞᱟᱜ ᱟᱵᱚᱱ ᱡᱟᱦᱟᱸ ᱜᱮ ᱱᱚᱝᱠᱟ ᱡᱚᱢᱟᱜ ᱧᱩᱣᱟᱜ ᱞᱟᱞᱚᱪ ᱛᱮ ᱦᱩᱭᱮᱱ, ᱯᱩᱭᱥᱟᱹ ᱴᱟᱠᱟ ᱠᱟᱹᱴᱤᱡ ᱛᱮᱦᱮᱧᱟᱜ ᱢᱩᱡᱽᱨᱤ ᱟᱠᱟᱨ ᱛᱮ ᱦᱩᱭᱮᱱ, ᱴᱳᱴᱟᱞ ᱢᱟ ᱱᱟᱦᱟᱜ ᱢᱟᱱᱮ ᱛᱮᱦᱮᱧᱟᱜ ᱢᱩᱡᱽᱨᱤ ᱫᱤᱱ ᱥᱟᱨᱟ ᱨᱮᱭᱟᱜ ᱢᱩᱡᱽᱨᱤ ᱡᱮ 600, 700, 800 ᱴᱟᱠᱟ ᱠᱤ 1000 ᱴᱟᱠᱟ ᱨᱮᱱᱟᱜ ᱯᱩᱭᱥᱟᱹ ᱢᱟ ᱱᱟᱦᱟᱜ ᱵᱟᱭ ᱮᱢᱚᱜᱼᱟ᱾ ᱠᱷᱟᱹᱞᱤ ᱡᱟᱦᱟᱸ ᱜᱮ ᱟᱢᱟᱜ ᱠᱷᱚᱨᱪᱚ ᱯᱟᱹᱣᱨᱟᱹ ᱦᱟᱺᱰᱤ ᱯᱩᱭᱥᱟᱹ ᱚᱠᱟ ᱞᱮᱠᱟᱨᱮ 100-200 ᱴᱟᱠᱟ ᱦᱩᱭᱩᱜᱼᱟ, ᱵᱟᱥ ᱤᱱᱟᱹ ᱜᱮ ᱦᱟᱸᱜ ᱮᱢᱟᱢᱟ ᱱᱟᱦᱟᱜ᱾ ᱟᱨ ᱚᱠᱚᱭ ᱠᱚ ᱵᱚᱦᱚᱜ ᱠᱟᱱᱟ ᱠᱚ, ᱩᱱᱠᱩ ᱢᱟ ᱱᱟᱦᱟᱜ ᱟᱠᱚ ᱯᱟᱨᱴᱤ ᱯᱷᱚᱸᱰ ᱠᱷᱚᱱᱟᱜ ᱠᱚ ᱧᱟᱢᱮᱫᱼᱟ ᱠᱚ, ᱚᱱᱟ ᱥᱟᱞᱟᱜ ᱛᱮ ᱚᱠᱚᱭ ᱠᱚ ᱱᱟᱦᱟᱜ ᱠᱚ ᱢᱟᱱᱮ ᱤᱫᱤ ᱵᱚᱱᱟ ᱠᱚ ᱱᱟᱦᱟᱜ, ᱡᱮ ᱱᱩᱠᱩ ᱠᱚ ᱦᱚᱦᱚ ᱤᱫᱤ ᱵᱚᱱᱟ ᱠᱚ, ᱩᱱᱠᱩ ᱫᱚ ᱱᱟᱦᱟᱜ ᱦᱟᱸᱰᱮ ᱯᱟᱨᱴᱤ ᱥᱮᱫ ᱠᱷᱚᱱᱟᱜ ᱯᱩᱭᱥᱟᱹ ᱠᱚ ᱵᱷᱮᱡᱟ ᱟᱠᱟᱫᱼᱟ, ᱟᱢ ᱱᱤᱱᱟᱹᱜ ᱦᱚᱲ ᱟᱹᱜᱩ ᱠᱚᱢᱮ, ᱤᱧ ᱱᱤᱱᱟᱹᱜ ᱦᱚᱲᱤᱧ ᱤᱫᱤ ᱠᱚᱣᱟ, ᱚᱱᱠᱟ ᱤᱫᱤ ᱠᱟᱛᱮ ᱱᱩᱠᱩ ᱫᱚ ᱱᱟᱦᱟᱜ ᱠᱚ ᱤᱫᱤ ᱠᱚᱣᱟ ᱠᱚ᱾ ᱛᱚ ᱚᱱᱟ ᱨᱮ ᱵᱮᱥᱛᱤ ᱟᱵᱚ ᱨᱮᱸᱜᱮᱡ ᱦᱚᱲ ᱜᱮ ᱟᱨ ᱟᱹᱫᱤᱵᱟᱹᱥᱤ ᱜᱮᱵᱚᱱ ᱪᱟᱞᱟᱜ ᱠᱟᱱᱟ ᱵᱚᱱ᱾ ᱛᱚ ᱢᱮᱱ ᱢᱟ ᱦᱩᱭᱩᱜ ᱠᱟᱱᱟ ᱡᱮ ᱡᱮᱦᱮᱛᱩ ᱩᱱᱤ ᱢᱟᱨᱟᱝ ᱦᱚᱲ ᱠᱟᱱᱟᱭ, ᱵᱷᱟᱨᱚᱛ ᱨᱤᱱᱤᱡ ᱢᱟᱨᱟᱝ ᱦᱚᱲ ᱠᱟᱱᱟᱭ, ᱮᱱᱛᱮ ᱨᱮᱦᱚᱸ ᱜᱮ ᱡᱚᱛᱚ ᱦᱚᱲ ᱜᱮ ᱱᱟᱦᱟᱜ ᱦᱚᱲᱤᱡ ᱠᱟᱱ ᱛᱟᱵᱚᱱᱟᱭ᱾ ᱢᱤᱫ ᱦᱚᱲᱤᱡ ᱦᱚᱲ ᱫᱚ ᱵᱟᱝ ᱠᱟᱱᱟ, ᱡᱚᱛᱚ ᱦᱚᱲᱤᱡ ᱦᱚᱲᱤᱡ ᱠᱟᱱ ᱜᱮᱭᱟ᱾ ᱢᱮᱱᱠᱷᱟᱱ ᱟᱯᱮ ᱜᱮ ᱪᱤᱱᱛᱟᱹᱭ ᱯᱮ ᱡᱮ ᱡᱩᱫᱤ ᱡᱷᱚᱛᱚ ᱦᱚᱲᱤᱡ ᱠᱟᱱᱟ, ᱮᱱᱠᱷᱟᱱ ᱡᱷᱚᱛᱚ ᱦᱚᱲ ᱜᱮ ᱪᱟᱞᱟᱜ ᱫᱚᱨᱠᱟᱨ ᱠᱟᱱᱟ᱾ ᱮᱱᱠᱷᱟᱱ ᱩᱱᱠᱩ ᱫᱚᱠᱟᱱ ᱠᱚ ᱡᱮᱛᱮ ᱠᱤ ᱢᱮᱱᱟᱜ ᱛᱟᱠᱚᱣᱟ ᱠᱤ ᱵᱤᱡᱽᱱᱮᱥ ᱮᱫᱼᱟ ᱠᱚ, ᱩᱱᱠᱩ ᱦᱚᱲ ᱫᱚ ᱩᱱᱠᱩ ᱦᱚᱲ ᱫᱚ ᱵᱟᱝ ᱠᱟᱱᱟ, ᱥᱮ ᱩᱱᱠᱩ ᱫᱚ ᱜᱩᱰ ᱨᱚᱠᱚᱢ ᱵᱟᱝ ᱠᱟᱱᱟ, ᱥᱮ ᱩᱱᱠᱩ ᱫᱚ ᱢᱟᱨᱟᱝ ᱦᱚᱲ ᱵᱟᱝ ᱠᱟᱱᱟ, ᱡᱮ ᱩᱱᱠᱩ ᱧᱮᱧᱮᱞ ᱵᱟᱝ ᱠᱟᱱᱟ ᱠᱚ, ᱟᱵᱚ ᱫᱚ ᱪᱮᱫᱟᱜ ᱵᱚᱱ ᱫᱟᱹᱲ ᱪᱟᱞᱟᱜ ᱠᱟᱱᱟ ᱵᱚᱱ? ᱟᱵᱚ ᱦᱚᱸᱛᱚ ᱢᱟᱨᱟᱝ ᱦᱚᱲ ᱠᱟᱱ ᱜᱮᱭᱟᱭ ᱥᱮ᱾ ᱟᱨ ᱟᱵᱚᱣᱟᱜ ᱪᱟᱞᱟᱣ ᱠᱟᱛᱮ ᱯᱷᱟᱭᱫᱟ ᱪᱮᱫ? ᱢᱟᱱᱮ ᱚᱸᱰᱮ ᱪᱟᱞᱟᱣ ᱠᱟᱛᱮ ᱠᱷᱟᱹᱞᱤ ᱪᱮᱫ ᱠᱚ ᱢᱮᱱᱟ, ᱥᱟᱸᱜᱮ ᱦᱚᱲ ᱴᱷᱮᱱ ᱪᱟᱞᱟᱣ ᱠᱟᱛᱮ ᱨᱮᱰᱮᱫ ᱯᱷᱮᱰᱮᱫ ᱴᱷᱮᱞᱟ ᱯᱮᱞᱟ, ᱟᱨ ᱪᱮᱫ ᱯᱷᱟᱭᱫᱟ ᱦᱚᱸ ᱵᱟᱹᱪᱩᱜ, ᱪᱮᱫ ᱯᱷᱟᱭᱫᱟ ᱴᱳᱴᱟᱞ ᱜᱮ ᱵᱟᱹᱪᱩᱜ᱾ ᱱᱚᱝᱠᱟ ᱜᱮ ᱢᱳᱫᱤ ᱦᱟᱲᱟᱢ ᱟᱹᱞᱤᱧ ᱞᱤᱧ ᱠᱷᱩᱫ ᱞᱤᱧ ᱚᱱᱩᱵᱷᱚᱵ ᱟᱠᱟᱫᱼᱟ᱾ ᱵᱟᱨᱤᱯᱟᱫᱟ ᱨᱮ ᱦᱮᱡ ᱞᱮᱱ ᱛᱟᱦᱮᱱᱮ᱾ ᱪᱚᱞᱚ ᱟᱞᱮ ᱦᱚᱸ ᱚᱱᱠᱟᱜᱮ ᱢᱳᱫᱤ ᱦᱟᱲᱟᱢ ᱦᱤᱡᱩᱜ ᱠᱟᱱᱟ, ᱵᱟᱥ ᱧᱮᱧᱮᱞ ᱞᱮ ᱪᱟᱞᱟᱣ ᱞᱮᱱᱟᱞᱮ᱾ ᱚᱸᱰᱮ ᱪᱤᱠᱟᱹᱭᱮᱱᱟ, ᱢᱟᱱᱮ ᱱᱩᱱᱟᱹᱜ ᱰᱷᱮᱨ ᱦᱚᱲ ᱚᱱᱟ ᱯᱚᱰᱤᱭᱟ ᱨᱮ, ᱵᱟᱦᱨᱮ ᱛᱮ ᱩᱰᱤ ᱟᱸᱴ, ᱢᱟᱱᱮ ᱟᱡ ᱚᱠᱟᱨᱮ ᱟᱬᱜᱚᱱᱟ ᱚᱱᱟ ᱥᱴᱮᱡᱽ ᱥᱩᱨ ᱨᱮ ᱢᱤᱱᱤᱢᱟᱢ 300-400 ᱢᱟᱱᱮ ᱢᱤᱴᱟᱨ ᱠᱤ ᱰᱤᱥᱴᱮᱱᱥ ᱦᱩᱭᱩᱜᱼᱟ᱾ 300-400 ᱢᱤᱴᱟᱨ ᱥᱮ ᱯᱷᱩᱴ ᱠᱚ ᱢᱮᱛᱟᱜᱼᱟ ᱠᱚ ᱱᱟᱦᱟᱜ, ᱵᱮᱥ ᱴᱷᱤᱠ ᱵᱟᱹᱞᱤᱧ, ᱤᱱᱟᱹᱜ ᱜᱟᱱ ᱰᱤᱥᱴᱮᱱᱥ ᱚᱸᱰᱮ ᱵᱟᱣᱩᱱᱰᱟᱨᱤ ᱟᱠᱟᱫᱼᱟ ᱠᱚ᱾ ᱢᱟᱱᱮ ᱦᱚᱲ ᱱᱚᱛᱮ ᱠᱷᱚᱱᱟᱜ ᱯᱷᱟᱸᱠᱟ ᱪᱟᱞᱟᱣ ᱱᱟᱠᱚ, ᱮᱥᱟ ᱱᱩᱱᱟᱹᱜ ᱦᱚᱲ ᱠᱚ ᱪᱟᱞᱟᱣ ᱱᱟᱠᱚ, ᱚᱸᱰᱮ ᱢᱟ ᱱᱟᱦᱟᱜ ᱢᱮᱫ ᱢᱮᱫ ᱧᱮᱯᱮᱞ ᱵᱟᱝ ᱦᱩᱭᱩᱜ ᱠᱟᱱᱟ, ᱰᱤᱥᱯᱞᱮ ᱨᱮᱢ ᱧᱮᱞᱟ ᱱᱟᱦᱟᱜ, ᱡᱮᱦᱮᱛᱩ ᱩᱱᱤ ᱢᱟᱨᱟᱝ ᱦᱚᱲ ᱠᱟᱱᱟ, ᱩᱱᱟᱹᱜ ᱥᱩᱨ ᱠᱷᱚᱱᱟᱜ ᱵᱟᱝ ᱧᱮᱞ ᱫᱟᱲᱮᱭᱟᱜᱼᱟ᱾ ᱚᱱᱟ ᱥᱩᱨ ᱨᱮᱫᱚ ᱱᱟᱦᱟᱜ ᱠᱷᱟᱹᱞᱤ ᱟᱠᱚᱨᱮᱱ ᱡᱮᱛᱮ ᱜᱮ ᱠᱚᱨᱢᱚᱠᱚᱨᱛᱟ ᱠᱚ ᱦᱮᱱᱰᱮᱞ ᱟᱠᱟᱫᱼᱟ ᱠᱚ, ᱚᱱᱟ ᱥᱟᱞᱟᱜ ᱛᱮ ᱛᱤᱱᱟᱹᱜ ᱜᱟᱱ ᱱᱟᱦᱟᱜ ᱠᱚ ᱱᱮᱛᱟ ᱮᱢᱮᱞᱮ ᱠᱚ ᱪᱟᱞᱟᱜ ᱠᱟᱱᱟ ᱠᱚ, ᱟᱨ ᱠᱚ ᱩᱱᱠᱩ ᱠᱚ ᱤᱭᱟᱹᱜ ᱠᱟᱱᱟ, ᱚᱱᱟ ᱥᱩᱨ ᱠᱚᱨᱮ ᱠᱚ ᱫᱩᱲᱩᱵ ᱟᱠᱚ᱾ ᱟᱨ ᱯᱟᱨᱟᱲ ᱞᱮᱠᱟᱱ ᱦᱚᱲ ᱢᱟ ᱱᱟᱦᱟᱜ ᱵᱟᱠᱚ ᱪᱟᱞᱟᱣ ᱦᱚᱪᱚ ᱥᱮ, ᱢᱮᱫ ᱛᱮᱢᱟ ᱵᱟᱢ ᱧᱮᱞ ᱫᱟᱲᱮᱭᱟᱜᱼᱟ, ᱡᱮᱦᱮᱛᱩ ᱥᱮ ᱰᱤᱥᱯᱞᱮ ᱢᱳᱵᱟᱭᱤᱞ ᱞᱮᱠᱟᱱ ᱰᱤᱥᱯᱞᱮ ᱛᱮᱜᱮᱢ ᱧᱮᱞᱮᱭᱟ ᱱᱟᱦᱟᱜ᱾ ᱛᱚ ᱚᱸᱰᱮ ᱪᱟᱞᱟᱣ ᱦᱩᱭ ᱞᱮᱱ ᱛᱟᱦᱮᱸᱫ, ᱢᱟᱱᱮ ᱱᱚᱝᱠᱟ ᱠᱚᱥᱴᱚ ᱠᱚ ᱴᱷᱮᱞᱟᱣ ᱯᱷᱮᱞᱟᱜ ᱠᱟᱱᱟ ᱠᱚ, ᱟᱨ ᱱᱩᱱᱟᱹᱜ ᱡᱳᱨ ᱠᱚ ᱴᱷᱮᱞᱟᱣᱮᱫ ᱠᱚᱣᱟ ᱠᱚ, ᱢᱟᱱᱮ ᱡᱤᱵᱚᱱ ᱩᱰᱩᱠᱚᱜ ᱫᱷᱟᱹᱨᱤᱡ ᱪᱟᱞᱟᱜ ᱠᱟᱱᱟ ᱠᱚ, ᱢᱟᱱᱮ ᱩᱱᱟᱹᱜ ᱡᱳᱨ ᱠᱚ ᱴᱷᱮᱞᱟᱣᱮᱫ ᱠᱚᱣᱟ ᱠᱚ᱾ ᱛᱟᱨ ᱢᱟᱱᱮ ᱟᱢ ᱫᱚ ᱢᱟᱱᱮ ᱚᱸᱰᱮ ᱫᱚ ᱜᱩᱡᱩᱜ ᱪᱟᱜ ᱜᱮᱢ ᱪᱤᱱᱛᱟᱹ ᱟᱠᱟᱫ, ᱥᱮ ᱚᱸᱰᱮ ᱴᱷᱮᱞᱟᱣ ᱛᱤᱥ ᱦᱚᱸ ᱵᱟᱢ ᱡᱚᱢ ᱟᱠᱟᱫ ᱚᱱᱟ ᱠᱷᱟᱹᱛᱤᱨᱮᱢ ᱪᱟᱞᱟᱜᱼᱟ, ᱥᱮ ᱱᱚᱝᱠᱟ ᱨᱮᱸᱜᱮᱡ ᱛᱮᱛᱟᱝ ᱚᱸᱰᱮ ᱦᱚᱭᱨᱟᱱ ᱞᱟᱹᱜᱤᱫ ᱛᱮ ᱪᱟᱞᱟᱣ ᱦᱩᱭᱩᱜᱼᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱟᱵᱚᱨᱮᱱ ᱦᱚᱲ ᱪᱮᱫᱟᱜ ᱚᱸᱰᱮ ᱠᱚ ᱪᱟᱞᱟᱜ ᱟᱠᱚ᱾ ᱮᱠ ᱛᱚ ᱟᱵᱚᱣᱟᱜ ᱢᱟ ᱱᱩᱠᱥᱟᱱᱚᱜ ᱠᱟᱱ ᱜᱮᱭᱟ, ᱢᱮᱱᱠᱷᱟᱱ ᱚᱸᱰᱮ ᱚᱱᱠᱟᱱ ᱜᱮᱫᱟᱨᱤᱝ ᱦᱩᱭᱩᱜᱼᱟ, ᱦᱚᱲ ᱪᱮᱫ ᱠᱷᱩᱥᱤ ᱠᱚ ᱪᱟᱞᱟᱜ ᱟᱠᱚ, ᱢᱟᱱᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱸᱰᱮ ᱱᱩᱱᱟᱹᱜ ᱡᱳᱨ ᱴᱷᱮᱞᱟ ᱯᱷᱮᱞᱟ ᱦᱩᱭᱱᱟ ᱥᱮ, ᱡᱤᱵᱚᱱ ᱜᱮ ᱨᱮ ᱢᱟᱱᱮ ᱡᱟᱦᱟᱱᱟᱜ ᱠᱷᱮᱛᱨᱚ ᱨᱮ ᱚᱱᱠᱟ ᱫᱚ ᱵᱟᱝ ᱦᱩᱭᱩᱜᱼᱟ, ᱩᱱᱟᱹᱜ ᱡᱳᱨ ᱴᱷᱮᱞᱟ ᱯᱷᱮᱞᱟ ᱦᱩᱭᱩᱜᱼᱟ᱾ ᱚᱸᱰᱮ ᱡᱷᱚᱛᱚ ᱦᱚᱲ ᱜᱮ, ᱢᱟᱱᱮ ᱢᱤᱫ ᱦᱚᱲ ᱥᱩᱢᱩᱝ ᱫᱚ ᱵᱟᱝ, ᱡᱷᱚᱛᱚ ᱦᱚᱲ ᱜᱮ ᱴᱷᱮᱞᱟᱣ ᱠᱚ ᱡᱚᱢᱮᱜᱼᱟ ᱠᱚ᱾ ᱮᱱᱛᱮ ᱨᱮᱦᱚᱸ ᱜᱮ ᱟᱵᱚ ᱟᱹᱫᱤᱵᱟᱹᱥᱤ ᱦᱚᱲ ᱠᱤ ᱢᱟᱹᱱᱢᱤ ᱡᱤᱵᱚᱱ ᱨᱮ ᱵᱟᱠᱚ ᱟᱹᱠᱤᱞᱟ, ᱚᱱᱠᱟᱱ ᱡᱟᱭᱜᱟ ᱜᱮᱠᱚ ᱪᱟᱞᱟᱜ ᱟᱠᱚ᱾ ᱟᱨ ᱤᱱᱟᱹ ᱞᱟᱞᱚᱪ ᱤᱫᱤ ᱠᱟᱛᱮ ᱠᱚ ᱪᱟᱞᱟᱜ ᱟᱠᱚ᱾ ᱟᱫᱚ ᱪᱚᱞᱚ, 20 ᱛᱟᱹᱨᱤᱠᱷ ᱱᱟᱦᱟᱜ ᱦᱤᱡᱩᱜᱼᱟ ᱟᱵᱚ ᱩᱲᱤᱥᱥᱟ ᱜᱚᱥᱛᱚ ᱨᱮ ᱱᱟᱦᱟᱜ ᱯᱨᱳᱜᱨᱟᱢ ᱦᱩᱭ ᱟᱠᱟᱱᱟ᱾ ᱟᱫᱚ ᱪᱚᱞᱚ, ᱟᱵᱚ ᱪᱮᱫ ᱞᱤᱧ ᱢᱮᱱᱟ, ᱟᱹᱞᱤᱧᱟᱜ ᱱᱚᱣᱟ ᱵᱷᱤᱰᱤᱭᱳ ᱧᱮᱞ ᱠᱟᱛᱮ ᱛᱤᱱᱟᱹᱜ ᱠᱷᱩᱥᱤ ᱵᱩᱡᱷᱟᱹᱜᱼᱟ ᱥᱮ ᱵᱟᱝᱟ? ᱛᱚ ᱪᱚᱞᱚ, ᱚᱠᱚᱭ ᱠᱚᱯᱮ ᱪᱟᱞᱟᱜ ᱠᱟᱱ ᱛᱟᱵᱚᱱᱟ, ᱵᱷᱤᱰᱤᱭᱳ ᱠᱚ ᱩᱴᱷᱟᱹᱣ ᱠᱟᱜ ᱛᱟᱵᱚᱱ ᱯᱮ᱾ ᱟᱵᱚ ᱟᱹᱫᱤᱵᱟᱹᱥᱤ ᱦᱚᱲ ᱠᱚ ᱛᱤᱱᱟᱹᱜ ᱠᱚ ᱪᱟᱞᱟᱜ ᱠᱟᱱᱟ ᱠᱚ, ᱟᱨ ᱵᱤᱥᱛᱤ ᱠᱟᱭᱛᱮ ᱡᱩᱫᱤ ᱟᱵᱚ ᱥᱳᱥᱟᱞ ᱢᱤᱰᱤᱭᱟ ᱨᱮᱱ ᱦᱚᱲ ᱠᱚ ᱪᱟᱞᱟᱜ ᱠᱟᱱᱟ ᱠᱚ, ᱤᱭᱩᱴᱩᱵᱟᱨ ᱠᱚ ᱠᱤ ᱦᱩᱭ ᱥᱮ ᱮᱢᱟᱱ ᱱᱤᱭᱩᱡᱽ ᱠᱚᱠᱚ ᱦᱩᱭᱮᱱ ᱛᱟᱵᱚᱱᱟ ᱠᱚ, ᱩᱱᱠᱩ ᱪᱟᱞᱟᱜ ᱠᱟᱱᱟ ᱠᱚ᱾ ᱡᱩᱫᱤ ᱟᱵᱚ ᱟᱹᱫᱤᱵᱟᱹᱥᱤ ᱥᱟᱱᱛᱟᱲ ᱠᱚ ᱵᱷᱤᱛᱨᱤ ᱨᱮᱠᱚ ᱪᱟᱞᱟᱣ ᱟᱠᱟᱱ ᱜᱮᱭᱟ ᱠᱚ, ᱠᱩᱲᱤᱴᱟ ᱜᱮ ᱦᱩᱭᱮᱱ, ᱠᱚᱲᱟᱴᱟ ᱜᱮ ᱦᱩᱭᱮᱱ, ᱩᱲᱤᱭᱟ ᱱᱤᱭᱩᱡᱽ ᱨᱮ ᱚᱠᱟ ᱞᱮᱠᱟ, ᱢᱟᱱᱮ ᱨᱟᱞᱤ ᱠᱚᱨᱮ ᱠᱚ ᱤᱫᱤ ᱠᱚᱛᱮ ᱠᱚ ᱱᱤᱭᱩᱡᱽ ᱠᱚ ᱵᱮᱱᱟᱣ ᱟᱠᱚ ᱡᱮ ᱟᱢ ᱚᱠᱟᱛᱮᱢ ᱦᱮᱡ ᱟᱠᱟᱱᱟ, ᱪᱮᱫ ᱠᱷᱟᱹᱛᱤᱨ ᱮᱢ ᱦᱮᱡ ᱟᱠᱟᱱᱟ, ᱪᱮᱫ ᱮᱢ ᱧᱟᱢ ᱠᱮᱜᱼᱟ, ᱪᱮᱫ ᱮᱢ ᱟᱸᱡᱚᱢ ᱠᱮᱜᱼᱟ, ᱱᱚᱣᱟ ᱟᱹᱰᱤᱜᱟᱱ ᱢᱚᱱᱮ ᱨᱮᱭᱟᱜ ᱥᱟᱣᱟᱞ ᱵᱟ ᱠᱚᱥᱪᱮᱱ ᱩᱱᱠᱩ ᱪᱮᱛᱟᱱ ᱨᱮ ᱧᱩᱨᱩᱜ ᱫᱚᱨᱠᱟᱨ, ᱡᱮ ᱩᱱᱠᱩ ᱠᱚ ᱤᱱᱴᱟᱨᱵᱷᱤᱭᱩ ᱦᱟᱛᱟᱣ ᱫᱚᱨᱠᱟᱨ ᱡᱮ ᱟᱢ ᱱᱚᱰᱮᱢ ᱦᱮᱡ ᱟᱠᱟᱱᱟ, ᱪᱮᱫ ᱮᱢ ᱧᱟᱢ ᱠᱮᱜᱼᱟ ᱟᱨ ᱪᱮᱫ ᱤᱫᱤ ᱠᱟᱛᱮᱢ ᱪᱟᱞᱟᱜ ᱠᱟᱱᱟ ᱟᱨ ᱪᱮᱫ ᱛᱮᱢ ᱦᱮᱡ ᱟᱠᱟᱱᱟ ᱟᱨ ᱡᱚᱢᱟᱜ ᱧᱩᱣᱟᱜ ᱠᱚ ᱧᱟᱢ ᱠᱮᱜᱼᱟ ᱥᱮ ᱵᱟᱝ, ᱟᱢᱟᱜ ᱠᱷᱚᱨᱪᱚ ᱠᱚ ᱮᱢ ᱟᱠᱟᱫᱼᱟ ᱥᱮ ᱵᱟᱝ, ᱛᱤᱱᱟᱹᱜ ᱦᱚᱲ ᱯᱮ ᱦᱮᱡ ᱟᱠᱟᱱᱟ, ᱚᱠᱟ ᱟᱹᱛᱩ ᱠᱷᱚᱱᱟᱜ ᱯᱮ ᱦᱮᱡ ᱟᱠᱟᱱᱟ, ᱵᱟᱥ ᱱᱤᱱᱟᱹ ᱠᱚᱥᱪᱮᱱ ᱠᱚ ᱦᱩᱭᱩᱜ ᱫᱚᱨᱠᱟᱨ᱾ ᱟᱨ ᱡᱩᱫᱤ ᱯᱮ ᱦᱮᱡ ᱟᱠᱟᱱ ᱜᱮᱭᱟ, ᱮᱱᱠᱷᱟᱱ ᱫᱚ ᱢᱟᱱᱮ ᱟᱯᱮ ᱚᱲᱟᱜ ᱞᱟᱹᱜᱤᱫ ᱪᱮᱫ ᱵᱮᱵᱚᱥᱛᱷᱟ ᱵᱮᱱᱟᱣ ᱟᱠᱟᱫᱼᱟ ᱟᱨ ᱟᱯᱮ ᱪᱮᱫ ᱥᱩᱵᱤᱫᱷᱟ ᱯᱮ ᱧᱟᱢ ᱟᱠᱟᱫᱼᱟ, ᱢᱮᱱᱫᱚ ᱟᱯᱮ ᱟᱹᱛᱩ ᱨᱮ ᱰᱮᱵᱷᱞᱚᱯ ᱦᱩᱭ ᱟᱠᱟᱱᱟ, ᱫᱟᱜ ᱴᱷᱮᱱ, ᱞᱟᱭᱤᱱ ᱴᱷᱮᱱ, ᱦᱟᱥᱟ ᱴᱷᱮᱱ, ᱴᱤᱠᱚᱴ ᱴᱷᱮᱱ, ᱚᱲᱟᱜ ᱫᱩᱣᱟᱹᱨ ᱴᱷᱮᱱ, ᱟᱢ ᱪᱮᱫ ᱮᱢ ᱧᱟᱢ ᱟᱠᱟᱫᱼᱟ ᱟᱨ ᱪᱮᱫ ᱩᱫᱽᱫᱮᱥᱥᱚ ᱛᱮᱢ ᱦᱮᱡ ᱟᱠᱟᱱᱟ? ᱪᱮᱫ, ᱢᱟᱱᱮ ᱱᱚᱰᱮ ᱫᱚ ᱰᱟᱭᱨᱮᱠᱴ ᱟᱢ ᱟᱡ ᱥᱟᱞᱟᱜ ᱨᱚᱯᱚᱲ ᱞᱟᱹᱜᱤᱫ ᱛᱮᱢ ᱦᱮᱡ ᱟᱠᱟᱱᱟ ᱥᱮ ᱱᱚᱝᱠᱟ ᱧᱮᱧᱮᱞ ᱜᱮᱢ ᱦᱮᱡ ᱟᱠᱟᱱᱟ? ᱱᱚᱣᱟ ᱠᱚ ᱟᱹᱰᱤᱜᱟᱱ ᱠᱚᱥᱪᱮᱱ ᱢᱚᱱᱮ ᱨᱮ ᱫᱚᱦᱚ ᱠᱟᱛᱮᱫ ᱩᱱᱠᱩ ᱠᱚ ᱟᱹᱰᱤᱜᱟᱱ ᱠᱩᱞᱤ ᱠᱚ ᱫᱚᱨᱠᱟᱨ᱾ ᱪᱮᱫᱟᱜ ᱥᱮ ᱵᱮᱠᱟᱨ ᱚᱸᱰᱮ ᱪᱟᱞᱟᱣ ᱠᱟᱛᱮ ᱟᱢ ᱪᱮᱫ ᱠᱚ ᱪᱤᱠᱟᱹᱭᱟ? ᱟᱢ ᱜᱮ ᱪᱤᱱᱛᱟᱹᱭ ᱢᱮ, ᱪᱮᱫ ᱪᱤᱠᱟᱹ ᱦᱩᱭᱩᱜᱼᱟ ᱚᱸᱰᱮ ᱪᱟᱞᱟᱣ ᱠᱟᱛᱮ? ᱟᱵᱚ ᱪᱮᱫ ᱵᱚᱱ ᱪᱤᱠᱟᱹᱭᱟ? ᱵᱟᱵᱚᱱ ᱧᱮᱞ ᱟᱠᱟᱫᱮᱭᱟ ᱥᱮ ᱦᱚᱲ ᱴᱷᱮᱱ ᱴᱷᱮᱞᱟ ᱯᱷᱮᱞᱟ ᱵᱚᱱ ᱡᱚᱢ ᱟᱠᱟᱫ, ᱪᱮᱫ ᱩᱫᱽᱫᱮᱥᱥᱚ ᱛᱮᱵᱚᱱ ᱪᱟᱞᱟᱜᱼᱟ? ᱟᱨ ᱚᱠᱚᱭ ᱠᱚᱠᱚ ᱤᱫᱤᱭᱮᱫ ᱵᱚᱱᱟ, ᱢᱮᱱᱫᱚ ᱩᱱᱠᱩ ᱪᱷᱟᱹᱛᱤᱠ ᱨᱮᱱ ᱠᱚ ᱦᱩᱭ ᱠᱚᱜᱼᱟ, ᱟᱵᱚ ᱥᱟᱱᱛᱟᱲ ᱨᱮᱱ ᱦᱚᱸᱠᱚ ᱦᱩᱭ ᱠᱚᱜᱼᱟ᱾ ᱠᱩᱲᱤ ᱦᱚᱸᱠᱚ ᱤᱫᱤᱭᱮᱫ ᱵᱚᱱᱟ ᱱᱟᱦᱟᱜ, ᱠᱚᱲᱟ ᱦᱚᱸᱠᱚ ᱤᱫᱤᱭᱮᱫ ᱵᱚᱱᱟ, ᱡᱚᱛᱚ ᱦᱚᱲ ᱠᱚ ᱮᱱᱮᱡ ᱥᱮᱨᱮᱧ ᱠᱚᱦᱚᱸ ᱠᱚ ᱤᱫᱤᱭᱮᱫ, ᱴᱩ ᱰᱨᱟᱢᱟ ᱠᱚᱦᱚᱸ ᱠᱚ ᱤᱫᱤᱭᱮᱫ ᱵᱚᱱᱟ ᱠᱚ᱾ ᱛᱚ ᱚᱸᱰᱮ ᱧᱮᱞᱟᱵᱚᱱ ᱡᱮ ᱩᱱᱠᱩ ᱟᱵᱚᱨᱤᱱ, ᱢᱚᱱᱮ ᱠᱚᱨᱚ ᱚᱠᱚᱭ ᱱᱮᱛᱟ ᱞᱮᱵᱮᱞ ᱛᱮ ᱢᱮᱱᱟᱭᱟ, ᱟᱨ ᱵᱟᱝᱠᱷᱟᱱ ᱫᱤᱠᱩ ᱡᱟᱹᱛᱤ ᱨᱮᱱ ᱜᱮ ᱱᱮᱛᱟ ᱞᱮᱵᱮᱞ ᱛᱮ ᱢᱮᱱᱟᱭ ᱛᱮ ᱱᱟᱦᱟᱜ ᱜᱟᱹᱰᱤ ᱯᱷᱟᱹᱰᱤ ᱴᱷᱤᱠ ᱠᱟᱛᱮ ᱤᱫᱤᱭᱮᱫ ᱵᱚᱱᱟ ᱠᱚ᱾ ᱛᱚ ᱢᱚᱱᱮ ᱠᱚᱨᱚ ᱟᱯᱮ ᱠᱩᱲᱤ ᱠᱚᱲᱟ ᱯᱮ ᱪᱟᱞᱟᱜ ᱠᱟᱱᱟ, ᱟᱨ ᱵᱟᱠᱷᱟᱱ ᱠᱩᱲᱤ ᱦᱚᱸᱯᱮ ᱪᱟᱞᱟᱜ ᱠᱟᱱᱟ, ᱠᱚᱲᱟ ᱦᱚᱸᱯᱮ ᱪᱟᱞᱟᱜ ᱠᱟᱱᱟ, ᱵᱟᱥ ᱡᱚᱛᱚ ᱦᱚᱲ ᱜᱮ ᱱᱟᱦᱟᱜ ᱯᱮ ᱪᱟᱞᱟᱜ ᱠᱟᱱᱟ᱾ ᱛᱤᱥ ᱟᱯᱮ ᱯᱮ ᱚᱱᱩᱵᱷᱚᱵ ᱟᱠᱟᱫᱼᱟ ᱡᱮ ᱚᱠᱚᱭ ᱦᱚᱲᱮ ᱤᱫᱤᱭᱮᱫ ᱯᱮᱭᱟ, ᱜᱟᱹᱰᱤ ᱴᱷᱤᱠ ᱟᱯᱮ ᱠᱟᱱᱟ, ᱚᱠᱚᱭ ᱦᱚᱲᱮ ᱤᱫᱤᱭᱮᱫ ᱯᱮᱭᱟ, ᱚᱠᱚᱭ ᱠᱷᱚᱨᱪᱚ ᱯᱚᱛᱨᱚ ᱮᱢᱟ ᱯᱮ ᱠᱟᱱᱟ? ᱩᱱᱤ ᱵᱩᱲᱦᱤ ᱫᱚ ᱛᱤᱥ ᱥᱮᱫ ᱪᱟᱞᱟᱜ ᱯᱮ ᱧᱮᱞ ᱟᱠᱟᱫᱮᱭᱟ ᱥᱮ? ᱢᱟᱱᱮ ᱟᱡᱤᱡ ᱮᱨᱟ ᱠᱤ ᱟᱡ ᱨᱮᱱ ᱜᱤᱫᱽᱨᱟᱹ ᱫᱮ ᱚᱸᱰᱮ ᱦᱤᱡᱩᱜ ᱠᱟᱱᱟ, ᱩᱱᱟᱹᱜ ᱢᱟᱨᱟᱝ ᱦᱚᱲ, ᱫᱮᱞᱟ ᱵᱚᱱ ᱧᱮᱞ ᱟᱹᱜᱩ ᱠᱟᱭᱟ, ᱤᱫᱤᱭᱮᱫ ᱠᱚᱣᱟ ᱠᱚ᱾ ᱦᱚᱸ, ᱴᱷᱤᱠ ᱜᱮᱭᱟ, ᱚᱠᱚᱭ ᱢᱟᱱᱮ ᱱᱮᱛᱟ ᱢᱮᱛᱟ ᱢᱮᱱᱟᱜ ᱠᱚᱣᱟ, ᱠᱩᱲᱤ ᱠᱚ ᱪᱟᱞᱟᱜ ᱠᱟᱱᱟ ᱠᱚ ᱵᱚᱞᱮᱨᱳ ᱯᱷᱚᱞᱮᱨᱳ, ᱟᱵᱚ ᱫᱚ ᱰᱷᱟᱠᱟ ᱜᱟᱹᱰᱤ ᱛᱮ ᱤᱫᱤ ᱯᱮᱭᱟ ᱟᱨ ᱟᱠᱚ ᱫᱚ ᱵᱚᱞᱮᱨᱳ ᱪᱮᱛᱟᱱ ᱠᱚ ᱪᱟᱞᱟᱜ ᱟᱠᱚ᱾ ᱵᱚᱞᱮᱨᱳ ᱪᱮᱛᱟᱱ ᱠᱚ ᱪᱟᱞᱟᱜ ᱠᱟᱱ ᱨᱮᱦᱚᱸ ᱜᱮ, ᱚᱸᱰᱮ ᱜᱤᱫᱽᱨᱟᱹ ᱯᱤᱫᱽᱨᱟᱹ ᱤᱫᱤ ᱠᱟᱛᱮ ᱠᱤ ᱵᱩᱲᱦᱟᱹ ᱵᱩᱰᱷᱤ ᱵᱟᱠᱚ ᱪᱟᱞᱟᱜ ᱠᱟᱱᱟ ᱠᱚ? ᱱᱚᱣᱟ ᱵᱚᱦᱚᱜ ᱨᱮ ᱠᱟᱹᱴᱤᱡ ᱵᱚᱞᱚ ᱛᱟᱵᱚᱱ ᱯᱮ, ᱩᱭᱦᱟᱹᱨ ᱛᱟᱵᱚᱱ ᱯᱮ᱾ ᱢᱟ ᱟᱫᱚ ᱱᱚᱣᱟ ᱵᱷᱤᱰᱤᱭᱳ ᱡᱟᱹᱥᱛᱤ ᱵᱟᱝ ᱥᱟᱺᱜᱤᱧ ᱠᱟᱛᱮ, ᱢᱚᱱᱮ ᱨᱮᱭᱟᱜ ᱠᱩᱥᱤ ᱟᱹᱰᱤ ᱰᱷᱮᱨ ᱜᱮ ᱢᱮᱱᱟᱜᱼᱟ, ᱢᱮᱱᱠᱷᱟᱱ ᱡᱷᱚᱛᱚ ᱢᱟ ᱵᱟᱭ ᱞᱟᱹᱭ ᱪᱟᱵᱟᱜ ᱠᱟᱱᱟ᱾ ᱮᱱᱛᱮ ᱨᱮᱦᱚᱸ ᱜᱮ ᱪᱚᱞᱚ, ᱱᱤᱱᱟᱹᱜ ᱞᱟᱹᱭ ᱠᱟᱛᱮ ᱚᱠᱚᱭ ᱡᱩᱫᱤ ᱢᱟᱱᱮ ᱵᱚᱫᱚᱞᱚᱜ ᱦᱚᱲ ᱢᱟ ᱱᱟᱦᱟᱜ ᱯᱮ ᱵᱚᱫᱚᱞᱚᱜ ᱛᱟᱵᱚᱱᱟ, ᱟᱨ ᱵᱟᱝ ᱵᱚᱫᱚᱞᱚᱜ ᱦᱚᱲ ᱢᱟ ᱱᱚᱝᱠᱟ ᱜᱮᱯᱮ ᱪᱟᱹᱞᱩ ᱠᱟᱜ ᱛᱟᱵᱚᱱᱟ, ᱟᱨ ᱪᱟᱹᱞᱩ ᱠᱟᱜ ᱯᱮ᱾ ᱟᱨ ᱟᱯᱮ ᱟᱹᱞᱩ ᱯᱮ ᱵᱚᱫᱚᱞᱚᱜᱼᱟ ᱥᱮ ᱵᱚᱫᱚᱞᱚᱜ ᱯᱮ, ᱚᱱᱟ ᱢᱟ ᱟᱹᱞᱤᱧ ᱵᱟᱹᱞᱤᱧ ᱵᱟᱲᱟᱭᱟ, ᱢᱮᱱᱠᱷᱟᱱ ᱱᱚᱣᱟ ᱵᱷᱤᱰᱤᱭᱳ ᱧᱮᱞ ᱠᱟᱛᱮ ᱛᱤᱱᱟᱹᱜ ᱦᱚᱲ ᱯᱮ ᱵᱚᱫᱚᱞᱚᱜᱼᱟ ᱯᱮ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱰᱷᱮᱨ ᱠᱷᱟᱱ ᱰᱷᱮᱨ ᱛᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱦᱩᱭᱩᱜ ᱫᱚᱨᱠᱟᱨ ᱛᱟᱵᱚᱱ᱾ ᱢᱟ ᱛᱚᱵᱮ ᱠᱷᱟᱱ ᱱᱚᱣᱟ ᱵᱷᱤᱰᱤᱭᱳ ᱡᱟᱹᱥᱛᱤ ᱵᱟᱝ ᱥᱟᱺᱜᱤᱧ ᱠᱟᱛᱮ ᱱᱚᱰᱮ ᱜᱮ ᱪᱚᱞᱚ ᱵᱚᱱ ᱛᱷᱩᱠᱟᱹᱢ ᱜᱚᱫ ᱠᱟᱜᱼᱟ᱾ ᱢᱟ ᱛᱚᱵᱮ ᱠᱷᱟᱱ ᱡᱚᱛᱚ ᱦᱚᱲ ᱜᱮ ᱡᱚᱦᱟᱨ᱾